ᱥᱟᱱᱟᱢ ᱯᱮᱲᱟ ᱠᱚ, ᱥᱟᱱᱟᱢ ᱫᱮᱥ ᱫᱤᱥᱚᱢ ᱱᱤᱭᱩᱡᱽ ᱧᱮᱧᱮᱞᱤᱭᱟᱹ ᱠᱚ, ᱥᱟᱱᱟᱢ ᱠᱚᱜᱮ ᱤᱧ ᱯᱟᱦᱴᱟ ᱠᱷᱚᱱ ᱞᱟᱥᱟᱬᱦᱮᱫ ᱡᱚᱦᱟᱨᱤᱧ ᱪᱟᱞ ᱟᱯᱮ ᱠᱟᱱᱟ᱾ ᱯᱟᱨᱚᱢᱮᱱ 22 ᱟᱨ 23 ᱡᱩᱱ 2024 ᱦᱤᱞᱳᱜ ᱫᱷᱟᱲ ᱫᱤᱥᱚᱢ ᱢᱟᱹᱡᱷᱤ ᱯᱟᱨᱜᱟᱱᱟ ᱢᱟᱦᱟᱞ ᱯᱟᱣᱲᱟ ᱜᱷᱟᱴᱥᱤᱞᱟᱹ ᱨᱮ 14 ᱟᱱᱟᱜ ᱥᱮᱨᱢᱟ ᱯᱩᱨᱟᱹᱣ ᱢᱟᱨᱟᱝ ᱥᱮᱱᱮᱞᱮᱫ ᱦᱩᱭ ᱥᱟᱹᱛ ᱥᱟᱯᱲᱟᱣ ᱮᱱᱟ᱾ ᱚᱱᱟᱨᱮ ᱫᱮᱥ ᱫᱤᱥᱚᱢ ᱠᱷᱚᱱ ᱟᱹᱰᱤ ᱟᱭᱢᱟ ᱯᱮᱲᱟ, ᱢᱟᱹᱡᱷᱤ ᱯᱟᱨᱜᱟᱱᱟ ᱵᱟᱵᱟ, ᱚᱱᱚᱞᱤᱭᱟᱹ, ᱚᱱᱚᱬᱦᱤᱭᱟᱹ, ᱞᱟᱥᱮᱨ ᱦᱟᱛᱟᱝᱤᱭᱟᱹ ᱱᱮᱣᱛᱟ ᱨᱮᱠᱚ ᱛᱟᱦᱮᱸ ᱠᱟᱱᱟ᱾ ᱚᱱᱟ ᱠᱚ ᱢᱩᱫᱽᱨᱮ ᱢᱟᱨᱮᱱ GM, Airport Authority of India ᱢᱟᱱᱚᱛᱟᱱ ᱥᱚᱝᱠᱚᱨ ᱢᱟᱨᱰᱤ ᱜᱚᱢᱠᱮ ᱟᱨ ᱡᱟᱛᱨᱟ ᱡᱚᱛᱮ ᱚᱱᱚᱞᱤᱭᱟᱹ ᱢᱟᱱᱚᱛᱟᱱ ᱤᱥᱥᱚᱨ ᱪᱚᱱᱫᱨᱚ ᱥᱚᱨᱮᱱ ᱜᱚᱢᱠᱮ, ᱩᱱᱠᱤᱱ ᱦᱚᱸ ᱥᱮᱴᱮᱨ ᱨᱮᱠᱤᱱ ᱛᱟᱦᱮᱸ ᱠᱟᱱᱟ᱾ ᱟᱨ ᱩᱱᱠᱤᱱ ᱪᱮᱫ ᱠᱚᱠᱤᱱ ᱦᱟᱹᱴᱤᱧ ᱠᱮᱫᱟ, ᱪᱮᱫ ᱠᱤᱱ ᱢᱮᱱ ᱠᱮᱫᱟ ᱫᱤᱥᱚᱢ ᱦᱚᱲ ᱥᱟᱢᱟᱝ ᱨᱮ, ᱟᱨ ᱥᱚᱨᱮᱱ ᱜᱚᱢᱠᱮᱭᱟᱜ ᱫᱚ ᱪᱮᱫᱟᱜ ᱢᱮᱫ ᱨᱮ ᱢᱮᱫ ᱫᱟᱜ ᱵᱷᱟᱨᱟᱣ ᱟᱬᱜᱚᱭᱮᱱ ᱛᱟᱭᱟ, ᱚᱱᱟ ᱫᱚ ᱵᱟᱝ ᱞᱟᱹᱭᱚᱜᱚᱜ ᱠᱟᱱᱟ᱾ ᱢᱮᱱᱠᱷᱟᱱ ᱚᱱᱛᱚᱨ ᱨᱮ ᱱᱤᱦᱟᱹᱛ ᱦᱩᱫᱤᱥ ᱞᱮᱠᱷᱟᱱ ᱡᱟᱹᱨᱩᱲᱮᱢ ᱵᱩᱡᱽ ᱧᱟᱢᱟ᱾ ᱫᱮᱞᱟ ᱮᱱᱠᱷᱟᱱ ᱱᱩᱠᱤᱱᱟᱜ ᱜᱟᱞᱢᱟᱨᱟᱣ ᱜᱮᱵᱚᱱ ᱟᱸᱡᱚᱢ ᱜᱚᱫ ᱞᱮᱜᱮ᱾ ᱱᱩᱱᱟᱹᱜ ᱥᱤᱛᱩᱝ ᱨᱮ ᱡᱟᱦᱟᱸ ᱫᱤᱥᱩᱣᱟᱹ ᱨᱮ, ᱫᱤᱥᱩᱣᱟᱹ ᱱᱩᱱᱟᱹᱜ ᱦᱚᱲ ᱱᱩᱱᱟᱹᱜ ᱵᱚᱱ ᱥᱮᱴᱮᱨ ᱟᱠᱟᱱᱟ, ᱟᱹᱞᱤᱧᱟᱜ ᱡᱤᱣᱤ ᱡᱟᱯᱟᱜ ᱡᱚᱦᱟᱨ ᱱᱚᱰᱮ ᱠᱷᱚᱱᱤᱧ ᱪᱟᱞ ᱟᱯᱮ ᱠᱟᱱᱟ᱾ ᱟᱹᱞᱤᱧ ᱱᱩᱠᱩ ᱵᱟᱹᱵᱩ ᱜᱤᱫᱽᱨᱟᱹ ᱛᱮᱠᱚ ᱢᱤᱫ ᱵᱟᱨ ᱠᱟᱛᱷᱟ ᱥᱤᱪᱪᱷᱟ ᱵᱟᱠᱷᱨᱟ ᱢᱮᱱ ᱞᱟᱹᱜᱤᱫ ᱠᱚ ᱫᱟᱣ ᱠᱚ ᱮᱢ ᱟᱠᱟᱫ ᱞᱤᱧᱟ᱾ ᱟᱫᱚ ᱵᱟᱹᱵᱩ ᱜᱤᱫᱽᱨᱟᱹ, ᱟᱹᱞᱤᱧ ᱥᱮᱫ ᱠᱟᱹᱴᱤᱡ ᱠᱚᱭᱚᱜ ᱛᱟᱵᱚᱱ ᱯᱮ, ᱯᱷᱳᱴᱳ ᱥᱮᱥᱚᱱ ᱟᱹᱰᱤ ᱯᱮ ᱵᱤᱡᱤᱭᱮᱱᱟ᱾ ᱟᱹᱞᱤᱧ ᱫᱚ ᱯᱟᱣᱲᱟ ᱛᱚᱨᱚᱯ ᱯᱟᱨᱜᱟᱱᱟ ᱡᱟᱢᱥᱚᱲ ᱟᱹᱛᱩ ᱨᱤᱱᱤᱡ ᱠᱚᱲᱟ ᱜᱤᱫᱽᱨᱟᱹ ᱠᱟᱱᱟᱞᱤᱧ᱾ ᱟᱹᱞᱤᱧ ᱫᱚ ᱱᱚᱣᱟ ᱟᱵᱚ ᱥᱟᱱᱛᱟᱲ ᱨᱮᱫᱚ Airports Authority of India air traffic control ᱫᱚ ᱯᱨᱚᱛᱷᱚᱢ ᱥᱟᱱᱛᱟᱲ ᱠᱟᱱᱟᱞᱤᱧ᱾ ᱟᱨ ᱯᱨᱚᱛᱷᱚᱢ ᱠᱞᱟᱥ 1 ᱚᱯᱷᱤᱥᱟᱨ ᱱᱚᱣᱟ ᱥᱤᱵᱤᱞ ᱮᱵᱷᱤᱭᱮᱥᱚᱱ ᱰᱤᱯᱟᱨᱴᱢᱮᱱᱴ ᱨᱤᱱᱤᱡ ᱠᱟᱱᱟᱞᱤᱧ᱾ ᱟᱨ ᱟᱹᱰᱤ ᱨᱮᱸᱜᱮᱡ ᱛᱮᱛᱟᱝ ᱨᱮ ᱥᱤᱠᱷᱱᱟᱹᱛ ᱞᱤᱧ ᱧᱟᱢ ᱞᱮᱜᱼᱟ, ᱟᱹᱛᱩ ᱠᱚᱨᱮ ᱞᱤᱧ ᱱᱟᱞᱦᱟ ᱞᱮᱜᱼᱟ᱾ ᱟᱫᱚ ᱡᱩᱫᱤ ᱟᱵᱚ ᱥᱚᱢᱟᱡᱽ ᱵᱚᱫᱚᱞ ᱥᱟᱱᱟᱭᱮᱫ ᱵᱚᱱᱟ, ᱤᱱᱟᱹᱠᱷᱟᱱ ᱥᱤᱠᱷᱱᱟᱹᱛ ᱜᱮ ᱢᱤᱫᱴᱟᱝ ᱱᱚᱝᱠᱟᱱ ᱡᱟᱹᱨᱤᱭᱟ ᱠᱟᱱ ᱛᱟᱵᱚᱱᱟ, ᱡᱟᱦᱟᱸ ᱛᱮᱵᱚᱱ ᱵᱮᱱᱟᱜᱼᱟ᱾ ᱟᱨ ᱵᱟᱝᱠᱷᱟᱱ ᱟᱹᱰᱤ ᱜᱮ ᱱᱤᱛᱚᱜ ᱡᱟᱦᱟᱸ ᱞᱮᱠᱟ ᱧᱮᱞᱚᱜ ᱠᱟᱱᱟ, ᱠᱩᱲᱤ ᱜᱤᱫᱽᱨᱟᱹ ᱠᱚ ᱱᱩᱱᱟᱹᱜ ᱪᱮᱦᱨᱟ ᱠᱚ ᱨᱮᱡᱟᱞᱴ ᱮᱜᱼᱟ, ᱞᱮᱠᱤᱱ ᱠᱚᱲᱟ ᱜᱤᱫᱽᱨᱟᱹ ᱠᱚ ᱟᱹᱞᱤᱧ ᱟᱹᱛᱩ ᱠᱚᱨᱮ ᱞᱤᱧ ᱧᱮᱞᱮᱫ ᱠᱚᱣᱟ, ᱠᱚᱲᱟ ᱜᱤᱫᱽᱨᱟᱹ ᱠᱚᱫᱚ ᱟᱹᱰᱤ ᱵᱟᱹᱲᱤᱡ ᱵᱟᱹᱲᱤᱡ ᱢᱟᱱᱮ ᱦᱮᱵᱤᱴ ᱠᱚᱠᱚ ᱤᱭᱟᱹ ᱟᱠᱟᱫᱼᱟ᱾ ᱟᱨ ᱟᱭᱳᱼᱵᱟᱵᱟ ᱠᱚᱦᱚᱸ ᱚᱠᱟ ᱠᱚᱨᱮ ᱠᱷᱚᱱ ᱱᱚᱣᱟ ᱥᱢᱟᱨᱴᱯᱷᱳᱱ ᱠᱚᱵᱚᱱ ᱮᱢᱟ ᱠᱚ ᱠᱟᱱᱟ, ᱱᱚᱜᱼᱚ ᱱᱚᱣᱟ ᱛᱮᱠᱚ ᱵᱟᱹᱲᱤᱡᱚᱜ ᱠᱟᱱᱟ᱾ ᱟᱫᱚ ᱟᱹᱞᱤᱧ ᱞᱤᱧ ᱢᱮᱱᱟ, ᱠᱞᱟᱥ 12 ᱫᱷᱟᱹᱵᱤᱡ ᱫᱚ ᱫᱟᱭᱟ ᱠᱟᱛᱮ ᱥᱢᱟᱨᱴᱯᱷᱳᱱ ᱫᱚ ᱟᱞᱚ ᱯᱮ ᱮᱢᱟ ᱠᱚᱣᱟ᱾ ᱡᱚᱠᱷᱚᱱ ᱟᱹᱞᱤᱧ ᱞᱮᱠᱟᱱ ᱜᱤᱫᱽᱨᱟᱹ, ᱢᱤᱫᱴᱤᱡ ᱨᱮᱸᱜᱮᱡ ᱜᱤᱫᱽᱨᱟᱹ, ᱠᱞᱟᱥ 1 ᱚᱯᱷᱤᱥᱟᱨ, ᱯᱨᱚᱛᱷᱚᱢ ᱥᱟᱱᱛᱟᱲ ᱞᱤᱧ ᱵᱮᱱᱟᱣ ᱫᱟᱲᱮᱭᱟᱜᱼᱟ, ᱟᱯᱮ ᱦᱚᱸᱯᱮ ᱵᱮᱱᱟᱣ ᱫᱟᱲᱮᱭᱟᱜᱼᱟ᱾ ᱟᱹᱞᱤᱧ ᱱᱚᱣᱟ ᱫᱩᱱᱤᱭᱟᱹ ᱨᱮᱭᱟᱜ ᱡᱟᱦᱟᱸ ᱛᱤᱱᱟᱹᱜ ᱥᱮᱬᱟ ᱥᱮᱬᱟ ᱡᱟᱭᱜᱟ, ᱞᱚᱱᱰᱚᱱ ᱦᱩᱭᱱᱟ, ᱯᱮᱨᱤᱥ ᱦᱩᱭᱱᱟ, ᱢᱮᱰᱨᱤᱰ ᱦᱩᱭᱱᱟ, ᱢᱚᱱᱴᱨᱤᱭᱟᱞ ᱦᱩᱭᱱᱟ, ᱞᱚᱥ ᱮᱧᱡᱮᱞᱥ ᱦᱩᱭᱱᱟ, ᱥᱤᱝᱜᱟᱯᱩᱨ, ᱵᱮᱝᱠᱚᱠ, ᱜᱚᱴᱟ ᱞᱤᱧ ᱫᱟᱬᱟ ᱟᱠᱟᱫᱼᱟ᱾ ᱱᱚᱣᱟ ᱫᱚᱞᱤᱧ ᱩᱭᱦᱟᱹᱨᱟ, ᱟᱹᱞᱤᱧ ᱟᱵᱚ ᱢᱟᱨᱟᱝ ᱵᱩᱨᱩ ᱡᱟᱦᱮᱨ ᱟᱭᱳᱣᱟᱜ ᱟᱥᱤᱥ, ᱟᱭᱳ ᱵᱟᱵᱟ ᱦᱟᱯᱲᱟᱢ ᱠᱚᱣᱟᱜ, ᱟᱨ ᱱᱚᱣᱟ ᱟᱵᱚ ᱡᱷᱟᱲᱠᱷᱚᱸᱰ ᱫᱤᱥᱚᱢ ᱨᱮᱭᱟᱜ ᱡᱟᱦᱟᱸ ᱦᱚᱭ, ᱫᱟᱨᱮ, ᱱᱩᱠᱩᱣᱟᱜ ᱡᱟᱦᱟᱸ ᱟᱥᱤᱥ, ᱱᱚᱣᱟ ᱠᱚᱛᱮ ᱜᱮ ᱟᱹᱞᱤᱧ ᱱᱚᱣᱟ ᱦᱚᱲ ᱞᱤᱧ ᱵᱮᱱᱟᱣ ᱞᱮᱱᱟ᱾ ᱢᱮᱱᱠᱷᱟᱱ ᱟᱵᱚᱨᱮᱱ ᱱᱤᱛᱚᱜ ᱡᱟᱦᱟᱸ ᱛᱤᱱᱟᱹᱜ ᱥᱩᱵᱤᱫᱷᱟ, ᱥᱩᱠ ᱥᱩᱵᱤᱫᱷᱟ ᱱᱤᱛᱚᱜ ᱟᱵᱚᱨᱮᱱ ᱨᱮᱸᱜᱮᱡ ᱠᱷᱚᱱ ᱨᱮᱸᱜᱮᱡ ᱜᱤᱫᱽᱨᱟᱹ ᱠᱚ ᱧᱟᱢᱮᱜᱼᱟ, ᱟᱞᱮ ᱥᱚᱢᱚᱭ ᱫᱚ ᱵᱟᱭ ᱛᱟᱦᱮᱸ ᱠᱟᱱᱟ᱾ ᱟᱫᱚ ᱡᱟᱦᱟᱸᱭ ᱜᱤᱫᱽᱨᱟᱹ ᱜᱮ ᱱᱤᱛᱚᱜ ᱟᱯᱮ ᱥᱤᱨᱯᱟᱹ ᱯᱮ ᱧᱟᱢ ᱠᱮᱜᱼᱟ, ᱟᱹᱞᱤᱧ ᱟᱯᱮ ᱴᱷᱮᱱ ᱱᱤᱭᱟᱹ ᱢᱤᱫᱴᱟᱝ ᱠᱟᱛᱷᱟ ᱜᱮᱞᱤᱧ ᱢᱮᱛᱟ ᱯᱮᱭᱟ, ᱱᱤᱛᱚᱜ ᱱᱚᱣᱟ ᱥᱤᱨᱯᱟᱹ ᱨᱮᱭᱟᱜ ᱟᱯᱮ ᱠᱮᱨᱤ ᱯᱷᱚᱨᱣᱟᱨᱰ ᱫᱚ ᱟᱞᱚᱯᱮ ᱢᱩᱪᱟᱹᱫᱟ᱾ ᱟᱨ ᱞᱤᱧ ᱢᱮᱛᱟ ᱯᱮᱭᱟ ᱡᱮ ᱡᱚᱠᱷᱚᱱ ᱯᱮ ᱴᱷᱟᱹᱣᱠᱟᱹ ᱟᱠᱟᱫᱼᱟ, ᱟᱯᱮ ᱫᱚᱯᱮ ᱵᱮᱱᱟᱜ ᱜᱮᱭᱟ᱾ ᱡᱟᱦᱟᱸ ᱜᱮ ᱩᱱᱤ ᱜᱚᱢᱠᱮ ᱢᱮᱱ ᱠᱮᱜᱼᱟᱭ, ᱥᱤ.ᱳ ᱠᱚ, ᱵᱤ.ᱰᱤ.ᱳ ᱠᱚ, ᱟᱵᱚ ᱫᱚ ᱦᱟᱱᱮ ᱪᱮᱛᱟᱱ ᱫᱷᱟᱹᱵᱤᱡ ᱱᱤᱛᱚᱜ ᱫᱚ ᱯᱨᱮᱥᱤᱰᱮᱱᱴ ᱚᱯᱷ ᱤᱱᱰᱤᱭᱟ ᱟᱵᱚᱭᱤᱡ ᱠᱟᱱ ᱛᱟᱵᱚᱱᱟᱭ᱾ ᱟᱹᱞᱤᱧ ᱫᱚᱧ ᱢᱮᱱᱟ, ᱟᱵᱚ ᱡᱚᱛᱚ ᱟᱭ.ᱮ.ᱮᱥ, ᱟᱭ.ᱯᱤ.ᱮᱥ ᱡᱚᱛᱚ ᱚᱱᱟ ᱞᱟᱹᱜᱤᱫ ᱟᱯᱮ ᱫᱚ ᱮᱢ ᱯᱮ ᱛᱟᱵᱚᱱ, ᱦᱩᱰᱤᱧᱟᱜ ᱫᱚ ᱟᱞᱚᱯᱮ ᱮᱢᱟ᱾ ᱟᱹᱞᱤᱧ ᱫᱚ ᱮᱛᱚᱦᱚᱵ ᱫᱚ ᱵᱮᱝᱠ ᱨᱮᱞᱤᱧ ᱪᱟᱹᱠᱨᱤ ᱛᱟᱦᱮᱸᱫ, ᱵᱮᱝᱠ ᱨᱮ ᱨᱤᱡᱟᱭᱤᱱ ᱠᱟᱛᱮ ᱱᱚᱰᱮ ᱞᱤᱧ ᱪᱟᱞᱟᱣᱮᱱᱟ, ᱟᱨᱚ ᱟᱹᱰᱤᱜᱟᱱ ᱪᱟᱹᱠᱨᱤ ᱞᱤᱧ ᱧᱟᱢ ᱞᱮᱜᱼᱟ᱾ ᱛᱚ ᱟᱹᱞᱤᱧ ᱡᱚᱠᱷᱚᱱ ᱞᱤᱧ ᱫᱟᱲᱮᱭᱟᱜᱼᱟ, ᱟᱯᱮ ᱦᱚᱸᱯᱮ ᱫᱟᱲᱮᱭᱟᱜᱼᱟ᱾ ᱟᱨ ᱟᱵᱚ ᱢᱟᱹᱡᱷᱤ ᱯᱟᱨᱜᱟᱱᱟ ᱠᱚ ᱞᱤᱧ ᱢᱮᱛᱟ ᱠᱚ ᱛᱟᱵᱚᱱᱟ, ᱱᱮᱦᱚᱨ ᱠᱚᱣᱟᱞᱤᱧ, ᱟᱹᱛᱩ ᱠᱟᱹᱴᱤᱡ ᱴᱟᱭᱤᱴ ᱛᱟᱵᱚᱱ ᱯᱮ᱾ ᱱᱚᱜᱼᱚᱭ ᱡᱮ ᱵᱟᱨ ᱯᱮ ᱦᱚᱲ ᱵᱟᱱᱟᱢ ᱠᱟᱛᱮ ᱱᱩᱱᱟᱹᱜ ᱪᱮᱦᱨᱟ ᱠᱤᱱ ᱥᱮᱨᱮᱧ ᱠᱮᱫ ᱛᱟᱵᱚᱱᱟ, ᱱᱩᱱᱟᱹᱜ ᱪᱷᱟᱸᱴ ᱵᱩᱡᱷᱟᱹᱣ ᱮᱱᱟ, ᱡᱮᱢᱚᱱ ᱵᱚᱸᱜᱟ ᱠᱚ ᱟᱬᱜᱚ ᱜᱚᱫ ᱮᱱᱟ᱾ ᱴᱟᱢᱟᱠ ᱛᱩᱢᱫᱟᱹᱜ ᱡᱟᱦᱟᱸ ᱞᱮᱠᱟ ᱵᱚᱱ ᱮᱱᱮᱡ ᱥᱮᱨᱮᱧ, ᱡᱟᱦᱟᱸ ᱞᱮᱠᱟ ᱵᱚᱱ ᱱᱤᱛᱚᱜ ᱵᱟᱹᱭ ᱵᱟᱹᱭ ᱛᱮᱵᱚᱱ ᱢᱟᱞᱚᱴᱮᱜᱼᱟ, ᱚᱱᱟᱨᱮ ᱰᱤᱡᱮ ᱥᱮᱴᱮᱜᱼᱟ ᱵᱚᱱ, ᱡᱚᱱᱚᱢ ᱫᱤᱱ ᱵᱚᱱ ᱢᱟᱱᱟᱣᱮᱜᱼᱟ᱾ ᱱᱚᱣᱟ ᱠᱚᱫᱚ ᱟᱵᱚᱣᱟᱜ ᱠᱟᱞᱪᱟᱨ ᱵᱟᱝ ᱠᱟᱱᱟ᱾ ᱚᱱᱟᱛᱮ ᱯᱟᱨᱜᱟᱱᱟ ᱜᱚᱢᱠᱮ ᱴᱷᱮᱱ ᱞᱤᱧ ᱱᱮᱦᱚᱨᱚᱜᱼᱟ, ᱟᱹᱵᱤᱱ ᱵᱤᱱ ᱡᱟᱦᱟᱸ ᱛᱤᱱᱟᱹᱜ ᱜᱮ ᱯᱚᱱᱚᱛ ᱯᱟᱨᱜᱟᱱᱟ ᱠᱚ, ᱢᱟᱹᱡᱷᱤ ᱠᱚ, ᱡᱚᱛᱚ ᱠᱟᱹᱴᱤᱡ ᱠᱟᱹᱴᱤᱡ ᱱᱚᱣᱟ ᱱᱮᱦᱚᱨ ᱠᱚᱵᱤᱱ ᱡᱮ ᱡᱟᱦᱟᱸ ᱯᱩᱨᱟᱱᱟ ᱨᱤᱛᱤ ᱨᱮᱣᱟᱡᱽ ᱡᱟᱦᱟᱸ ᱪᱟᱞᱟᱣ ᱟᱠᱟᱱᱟ, ᱚᱱᱟ ᱠᱷᱟᱹᱛᱤᱨ ᱛᱮᱜᱮ ᱟᱞᱮ ᱞᱮ ᱵᱮᱱᱟᱣ ᱞᱮᱱᱟ᱾ ᱦᱤᱡᱩᱜ ᱠᱟᱱ ᱡᱮᱱᱟᱨᱮᱥᱚᱱ ᱦᱚᱸᱠᱚ ᱵᱮᱱᱟᱜᱼᱟ᱾ ᱟᱨ ᱱᱚᱣᱟ ᱠᱚ ᱠᱟᱹᱴᱤᱡ ᱠᱟᱹᱴᱤᱡ ᱵᱮᱥ ᱛᱮ ᱟᱨᱚ ᱵᱚᱱ ᱨᱤᱯᱷᱚᱨᱢᱟ᱾ ᱢᱤᱫᱴᱟᱝ ᱨᱤᱯᱷᱚᱨᱢ ᱟᱹᱵᱤᱱ ᱵᱤᱱ ᱨᱤᱯᱷᱚᱨᱢ ᱟᱠᱟᱫᱼᱟ, ᱡᱮᱢᱚᱱ ᱵᱷᱟᱸᱰᱟᱱ ᱨᱮ ᱚᱱᱟ ᱞᱩᱜᱽᱲᱤ ᱡᱮᱢᱚᱱ ᱜᱷᱟᱴ ᱨᱮᱠᱚ ᱮᱢᱟ, ᱚᱱᱟ ᱟᱹᱵᱤᱱ ᱵᱟᱹᱜᱤ ᱦᱚᱪᱚ ᱟᱠᱟᱫ ᱠᱚᱣᱟ, ᱚᱱᱟᱛᱮ ᱟᱹᱰᱤ ᱟᱹᱰᱤ ᱞᱤᱧ ᱥᱟᱨᱦᱟᱣ ᱵᱤᱱᱟ᱾ ᱱᱚᱝᱠᱟ ᱜᱮ ᱠᱟᱹᱴᱤᱡ ᱠᱟᱹᱴᱤᱡ ᱨᱤᱯᱷᱚᱨᱢ ᱡᱩᱫᱤ ᱵᱚᱱ ᱟᱹᱜᱩ ᱫᱟᱲᱮᱭᱟᱜᱼᱟ, ᱟᱵᱚᱣᱟᱜ ᱟᱹᱨᱤᱪᱟᱹᱞᱤ ᱨᱮ ᱠᱟᱹᱴᱤᱡ ᱨᱤᱯᱷᱚᱨᱢ ᱠᱚᱵᱚᱱ ᱟᱹᱜᱩᱭ ᱢᱟ᱾ ᱟᱨ ᱱᱤᱭᱟᱹ ᱢᱮᱱ ᱠᱟᱛᱮ ᱜᱮ ᱡᱚᱛᱚ ᱠᱚ ᱟᱹᱞᱤᱧᱟᱜ ᱞᱟᱥᱟᱲᱦᱮᱫ ᱡᱚᱦᱟᱨ᱾ ᱟᱯᱮ ᱵᱟᱹᱵᱩ ᱢᱟᱹᱭ ᱠᱚ, जो आप लोग हिंदी, हमारे संताली में नहीं समझ पाए हैं, अपने दोस्तों से पूछ लीजिएगा हमने क्या बोला। ᱟᱹᱰᱤ ᱟᱹᱰᱤ ᱡᱚᱦᱟᱨ᱾ ᱟᱹᱰᱤ ᱟᱹᱰᱤ ᱟᱭᱢᱟ ᱥᱟᱨᱦᱟᱣ ᱟᱵᱚᱭᱤᱡ ᱥᱟᱱᱟᱢ ᱠᱷᱚᱱ ᱞᱟᱦᱟᱛᱮ ᱱᱚᱣᱟ ᱩᱥᱩᱞ ᱯᱤᱸᱰᱟᱹ ᱨᱮ ᱢᱟᱹᱱ ᱢᱟᱹᱪᱤ ᱠᱤᱱ ᱦᱟᱢᱮᱴ ᱟᱠᱟᱫ ᱟᱵᱚᱨᱤᱱ ᱫᱮᱥ ᱯᱟᱨᱜᱟᱱᱟ ᱢᱩᱨᱢᱩ ᱜᱚᱢᱠᱮ ᱛᱟᱹᱠᱤᱱ, ᱚᱱᱟ ᱥᱟᱶᱛᱮ ᱱᱚᱣᱟ ᱩᱥᱩᱞ ᱯᱤᱸᱰᱟᱹ ᱨᱮ ᱟᱵᱚᱨᱤᱱ ᱯᱤᱲ ᱯᱟᱨᱜᱟᱱᱟ, ᱯᱚᱨᱚᱵᱽ ᱯᱟᱨᱜᱟᱱᱟ, ᱢᱟᱹᱡᱷᱤ ᱵᱟᱵᱟ, ᱥᱟᱶᱛᱟ ᱛᱟᱞᱟ ᱨᱮᱱ ᱜᱩᱱᱢᱟᱱ ᱵᱩᱫᱽᱫᱷᱤᱡᱤᱵᱤ ᱡᱟᱦᱟᱸ ᱛᱤᱱᱟᱹᱜ ᱜᱮ ᱱᱚᱣᱟ ᱩᱥᱩᱞ ᱯᱤᱸᱰᱟᱹ ᱨᱮᱵᱚᱱ ᱫᱩᱲᱩᱵ ᱟᱠᱟᱱᱟ, ᱩᱱᱠᱩ ᱠᱚ ᱥᱟᱶᱛᱮ ᱡᱟᱦᱟᱸ ᱛᱤᱱᱟᱹᱜ ᱜᱮ ᱱᱚᱣᱟ ᱦᱮᱢᱟᱞ ᱠᱷᱚᱱ ᱞᱟᱛᱟᱨ ᱨᱮᱵᱚᱱ ᱫᱩᱲᱩᱵ ᱟᱠᱟᱱᱟ, ᱢᱟᱹᱡᱷᱤ ᱵᱟᱵᱟ ᱠᱚ, ᱢᱟᱹᱡᱷᱤ ᱟᱭᱳ ᱠᱚ, ᱯᱟᱨᱟᱱᱤᱠ ᱵᱟᱵᱟ ᱠᱚ, ᱯᱟᱨᱟᱱᱤᱠ ᱟᱭᱳ ᱠᱚ, ᱥᱟᱶᱛᱮ ᱱᱚᱣᱟ ᱠᱷᱮᱨᱣᱟᱲ ᱥᱟᱶᱛᱟ ᱨᱤᱱ ᱥᱟᱶᱛᱟ ᱫᱩᱞᱟᱹᱲᱤᱭᱟᱹ, ᱥᱟᱶᱛᱟ ᱜᱚᱨᱚᱡᱤᱭᱟᱹ, ᱟᱹᱞᱤᱧ ᱯᱟᱦᱴᱟ ᱠᱷᱚᱱ ᱢᱟᱨᱟᱝ ᱠᱚᱫᱚ ᱟᱹᱞᱤᱧᱟᱜ ᱵᱟᱦᱟ ᱯᱚᱨᱟᱭ ᱟᱯᱮ ᱠᱚᱣᱟᱜ ᱡᱟᱸᱜᱟ ᱛᱷᱚᱠ ᱨᱮ, ᱠᱟᱹᱡ ᱠᱚᱫᱚ ᱟᱹᱞᱤᱧᱟᱜ ᱢᱚᱪᱟ ᱯᱮᱨᱮᱡ ᱪᱚᱜ ᱦᱚᱲᱢᱚ ᱯᱮᱨᱮᱡ ᱫᱩᱞᱟᱹᱲ ᱟᱨ ᱟᱹᱞᱤᱧ ᱵᱟᱨᱟᱵᱟᱹᱨᱤ ᱠᱚᱫᱚ ᱟᱹᱞᱤᱧᱟᱜ ᱛᱤᱸᱜᱩ ᱠᱮᱴᱮᱡ ᱡᱳᱨ ᱛᱮ ᱟᱹᱯᱤ ᱠᱟᱛᱮ ᱵᱟᱨ ᱠᱟᱛᱷᱟ ᱞᱤᱧ ᱨᱚᱲᱮᱫᱼᱟ, ᱨᱚᱲ ᱨᱮᱭᱟᱜ ᱫᱟᱣ ᱞᱤᱧ ᱧᱟᱢ ᱠᱮᱜᱼᱟ᱾ ᱥᱚᱢᱚᱭ ᱯᱚᱞᱚᱢ ᱜᱮᱭᱟ, ᱡᱟᱹᱥᱛᱤ ᱵᱟᱹᱞᱤᱧ ᱨᱚᱲᱟ᱾ ᱡᱟᱦᱟᱸ ᱨᱚᱲ ᱥᱟᱱᱟ ᱞᱤᱧᱟ, ᱟᱹᱞᱤᱧᱟᱜ ᱚᱱᱛᱚᱨ ᱡᱤᱣᱤ ᱠᱷᱚᱱ ᱡᱟᱛᱨᱟ ᱛᱟᱞᱟ ᱠᱟᱛᱮ ᱧᱟᱢ ᱛᱟᱹᱞᱤᱧᱟ᱾ ᱛᱚᱵᱮ ᱢᱤᱫᱴᱟᱝ ᱜᱮᱞᱤᱧ ᱞᱟᱹᱭᱟ, ᱥᱚᱢᱟᱡᱽ, ᱟᱵᱚᱣᱟᱜ ᱫᱷᱚᱨᱚᱢ, ᱚᱠᱚᱭᱮ ᱪᱷᱤᱝ ᱪᱷᱟᱹᱛᱩᱨᱮᱫ ᱛᱟᱵᱚᱱᱟ, ᱩᱱᱤ ᱫᱚᱵᱚᱱ ᱧᱮᱞ ᱩᱨᱩᱢ᱾ ᱟᱹᱰᱤᱜᱟᱱ ᱯᱩᱛᱷᱤ ᱞᱤᱧ ᱚᱞ ᱠᱮᱜᱼᱟ ᱥᱚᱢᱟᱡᱽ ᱤᱫᱤ ᱠᱟᱛᱮ, ᱢᱮᱱᱠᱷᱟᱱ ᱛᱮᱦᱮᱧ ᱫᱷᱟᱹᱵᱤᱡ ᱮᱠᱢᱟᱛᱨᱚ ᱡᱟᱛᱨᱟ ᱜᱮᱵᱤᱱ ᱧᱮᱞ ᱠᱮᱫ ᱛᱟᱹᱞᱤᱧᱟ᱾ ᱥᱚᱢᱟᱡᱽ ᱞᱟᱹᱜᱤᱫ ᱛᱮ ᱟᱹᱞᱤᱧ ᱪᱮᱫ ᱮᱢ ᱥᱟᱱᱟᱭᱮᱫ ᱞᱤᱧᱟ, ᱚᱱᱟ ᱵᱟᱝ ᱠᱚ ᱧᱮᱞ ᱧᱟᱢ ᱫᱟᱲᱮᱭᱟᱜ ᱠᱟᱱ ᱛᱟᱹᱞᱤᱧᱟ᱾ ᱚᱱᱟ ᱪᱮᱠᱟ ᱢᱤᱫᱴᱟᱝ ᱞᱤᱧ ᱱᱮᱦᱚᱨ ᱟᱵᱚᱱᱟ, ᱡᱩᱫᱤ ᱡᱟᱦᱟᱸ ᱛᱤᱥ ᱜᱮ ᱟᱹᱞᱤᱧᱟᱜ ᱡᱟᱛᱨᱟ ᱯᱮ ᱧᱮᱞᱟ, ᱮᱱᱠᱷᱟᱱ ᱜᱟᱹᱦᱤᱨ ᱛᱮᱵᱚᱱ ᱧᱮᱞᱟ, ᱧᱮᱞ ᱧᱟᱢ ᱟᱯᱮ ᱟᱹᱞᱤᱧ ᱪᱮᱫ ᱞᱤᱧ ᱢᱮᱢᱮᱱ ᱠᱟᱱᱟ, ᱡᱟᱛᱮ ᱱᱚᱣᱟ ᱫᱷᱟᱹᱨᱛᱤ ᱨᱮ ᱱᱚᱣᱟ ᱟᱵᱚᱣᱟᱜ ᱫᱷᱚᱨᱚᱢ ᱫᱟᱲᱮ, ᱥᱚᱢᱟᱡᱽ ᱫᱟᱲᱮ ᱫᱚ ᱡᱤᱣᱤ ᱡᱤᱣᱤ ᱵᱟᱧᱪᱟᱣ ᱛᱟᱦᱮᱱ ᱢᱟ ᱞᱟᱹᱜᱤᱫ ᱜᱮ ᱟᱹᱞᱤᱧᱟᱜ ᱢᱤᱫᱴᱮᱱ ᱚᱱᱛᱚᱨ ᱨᱮᱱᱟᱜ ᱠᱩᱨᱩᱢᱩᱴᱩ᱾ ᱪᱷᱩᱴᱟᱹᱣ ᱢᱮᱱᱟᱜ ᱞᱤᱧᱟ, ᱪᱷᱩᱴᱟᱹᱣ ᱟᱠᱟᱱᱟᱞᱤᱧ, ᱟᱨᱦᱚᱸ ᱱᱚᱣᱟ ᱛᱟᱭᱚᱢ ᱵᱷᱳᱨ ᱞᱤᱧ ᱪᱷᱩᱴᱟᱹᱣ ᱠᱚᱜᱼᱟ᱾ ᱡᱟᱦᱟᱸ ᱛᱤᱱᱟᱹᱜ ᱜᱮᱯᱮ ᱵᱟᱹᱲᱤᱡ ᱞᱤᱧ ᱚᱞ ᱠᱷᱟᱱ ᱫᱚᱯᱮ ᱤᱠᱟᱹ ᱞᱤᱧᱟ, ᱟᱨ ᱵᱟᱠᱷᱟᱱ ᱥᱚᱢᱟᱡᱽ ᱞᱟᱹᱜᱤᱫ ᱡᱟᱦᱟᱸ ᱞᱤᱧ ᱚᱞᱮᱜᱼᱟ, ᱚᱱᱟ ᱫᱚᱯᱮ ᱟᱯᱱᱟᱨ ᱛᱟᱹᱞᱤᱧᱟ᱾ ᱠᱷᱟᱹᱞᱤ ᱡᱟᱛᱨᱟ ᱢᱚᱱᱮ ᱫᱚ ᱟᱞᱚᱯᱮ ᱧᱮᱞᱟ᱾ ᱢᱟ, ᱥᱟᱱᱟᱢ ᱠᱚᱜᱮ ᱟᱹᱞᱤᱧᱟᱜ ᱢᱩᱪᱟᱹᱫ ᱡᱚᱦᱟᱨ᱾ ᱟᱭᱢᱟ ᱥᱟᱨᱦᱟᱣ᱾